ᱦᱚᱞᱟ ᱫᱚᱞᱮ ᱛᱟᱦᱮᱸ ᱠᱟᱱᱟ ᱧᱤᱫᱟᱹ ᱠᱟᱞᱤᱢᱯᱚᱝ ᱨᱟᱢᱫᱷᱩᱨᱟ ᱨᱮ᱾ ᱚᱸᱰᱮ ᱠᱷᱚᱱ ᱞᱮ ᱪᱟᱞᱟᱣᱱᱟ ᱰᱮᱞᱳ ᱯᱟᱨᱠ᱾ ᱰᱮᱞᱳ ᱯᱟᱨᱠ ᱨᱮ ᱵᱟᱲᱟᱭ ᱜᱮᱭᱟᱵᱚᱱ, ᱯᱟᱨᱠ ᱨᱮᱫᱚ ᱪᱮᱫ ᱞᱮᱠᱟ ᱵᱟᱦᱟ ᱫᱟᱨᱮ ᱱᱟᱹᱲᱤ ᱛᱮ ᱤᱭᱟᱹ ᱜᱮᱭᱟ᱾ ᱚᱸᱰᱮ ᱠᱷᱚᱱᱟᱜ ᱱᱤᱛᱚᱜ ᱫᱚᱞᱮ ᱦᱮᱡ ᱮᱱᱟ ᱱᱤᱛᱚᱜ ᱱᱚᱜᱼᱚᱭ ᱡᱳᱜᱤ ᱜᱷᱟᱴ᱾ ᱱᱚᱜᱼᱚᱭ ᱯᱮ ᱧᱮᱞᱮᱫ ᱜᱮᱭᱟ ᱡᱳᱜᱤ ᱜᱷᱟᱴ᱾ ᱟᱫᱚ ᱠᱟᱞᱤᱢᱯᱚᱝ ᱠᱷᱚᱱ ᱞᱮ ᱩᱰᱩᱠ ᱮᱱᱟ᱾ ᱱᱤᱛᱚᱜ ᱫᱚᱞᱮ ᱪᱟᱞᱟᱜ ᱠᱟᱱᱟ ᱥᱤᱴᱚᱝ᱾ ᱟᱨ ᱥᱤᱴᱚᱝ ᱪᱟᱞᱟᱜ ᱦᱚᱨ ᱨᱮᱜᱮ ᱱᱚᱜᱼᱚᱭ ᱫᱷᱟᱨᱮ ᱫᱷᱟᱨᱮ ᱛᱮ ᱵᱩᱨᱩ ᱧᱮᱞᱚᱜ ᱠᱟᱱᱟ, ᱟᱨ ᱡᱟᱦᱟᱸ ᱛᱤᱥᱛᱟ ᱱᱟᱹᱭ ᱠᱚ ᱞᱟᱹᱭᱟ, ᱱᱟᱹᱭ ᱡᱟᱦᱟᱸ ᱚᱱᱟ ᱧᱮᱞ ᱧᱟᱢᱚᱜ ᱠᱟᱱᱟ ᱱᱚᱜᱼᱚᱭ ᱫᱷᱟᱨᱮ ᱛᱮ᱾ ᱧᱮᱞ ᱤᱫᱤ ᱛᱟᱵᱚᱱ ᱯᱮ ᱜᱚᱴᱟ᱾ ᱟᱨ ᱦᱟᱱᱟ ᱫᱷᱟᱨᱮ ᱱᱚᱣᱟ ᱫᱷᱟᱨᱮ ᱵᱩᱨᱩ ᱛᱮ ᱮᱥᱮᱫ ᱢᱮᱱᱟᱜᱼᱟ, ᱫᱟᱨᱮ ᱯᱟᱞᱟ ᱛᱮ ᱟᱹᱰᱤ ᱱᱟᱯᱟᱭ, ᱟᱹᱰᱤ ᱪᱮᱦᱨᱟ ᱧᱮᱞᱚᱜ ᱠᱟᱱᱟ᱾ ᱟᱨ ᱦᱚᱨ ᱦᱚᱸ, ᱟᱨ ᱱᱚᱜᱼᱚᱭ ᱜᱟᱰᱟ ᱧᱮᱞ ᱯᱮ, ᱫᱟᱜ ᱪᱮᱫ ᱞᱮᱠᱟ ᱤᱭᱟᱹ ᱪᱟᱞᱟᱜ ᱠᱟᱱᱟ, ᱢᱟᱱᱮ ᱫᱟᱜ ᱪᱮᱫ ᱞᱮᱠᱟ ᱦᱟᱱᱛᱮ ᱱᱟᱛᱮ ᱛᱮ, ᱢᱟᱱᱮ ᱡᱮᱱᱚ ᱛᱚᱸᱵᱷᱟ ᱟᱠᱟᱱ ᱞᱮᱠᱟ ᱧᱮᱞᱚᱜ ᱠᱟᱱᱟ᱾ ᱟᱨ ᱦᱚᱸᱜᱼᱚᱭ ᱦᱚᱨ ᱯᱮ ᱧᱮᱞ ᱤᱫᱤᱭᱮᱫ ᱜᱮᱭᱟ, ᱟᱨ ᱫᱷᱟᱨᱮ ᱫᱷᱟᱨᱮ ᱛᱮ ᱵᱩᱨᱩ᱾ ᱱᱩᱱᱟᱹᱜ ᱱᱟᱯᱟᱭ, ᱱᱩᱱᱟᱹᱜ ᱪᱮᱦᱨᱟ ᱡᱟᱭᱜᱟ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱟᱫᱚ ᱦᱚᱸᱜᱼᱚᱭ ᱛᱟᱞᱟ ᱦᱚᱨ ᱨᱮ ᱱᱤᱛᱚᱜ ᱫᱚ ᱟᱫᱚ ᱠᱟᱹᱴᱤᱡ ᱞᱮ ᱡᱤᱨᱟᱹ ᱨᱮᱥᱴᱟ᱾ ᱱᱚᱸᱰᱮ ᱫᱚ ᱠᱟᱹᱴᱤᱡ ᱞᱮ ᱨᱮᱥᱴ ᱮᱜᱼᱟ ᱛᱟᱞᱟ ᱦᱚᱨ ᱨᱮ ᱟᱬᱜᱚ ᱠᱟᱛᱮ᱾ ᱮᱱᱟᱝ ᱠᱷᱚᱱᱟᱜ ᱛᱤᱥᱛᱟ ᱯᱟᱣᱟᱨ ᱥᱴᱮᱥᱚᱱ ᱠᱟᱱᱟ ᱱᱚᱣᱟ ᱫᱚ᱾ ᱱᱚᱸᱰᱮ ᱦᱚᱸᱜᱼᱚᱭ ᱛᱟᱞᱟ ᱨᱮ ᱜᱚᱴᱟ ᱥᱮᱫ ᱛᱮ ᱱᱚᱸᱰᱮ ᱦᱚᱨ ᱡᱚᱭᱮᱱ ᱠᱟᱱᱟ ᱦᱟᱱᱛᱮ ᱱᱟᱛᱮ᱾ ᱟᱨ ᱦᱚᱸᱜᱼᱚᱭ ᱛᱤᱸᱜᱩ ᱠᱟᱱᱟᱞᱮ ᱡᱷᱚᱛᱚ ᱦᱚᱲ᱾ কি বললি? ᱱᱚᱛᱮ ᱠᱚᱭᱚᱜ ᱢᱮ᱾ ᱠᱚᱭᱚᱜᱟᱢ ᱛᱚ? ᱤᱧ ᱫᱚ ᱵᱟᱹᱧ ᱯᱷᱳᱴᱳᱜᱼᱟ᱾ ᱩᱭ ᱜᱚᱲᱚᱢ ᱠᱩᱲᱤ ᱱᱩᱭ ᱫᱚᱢᱮ ᱞᱟᱸᱜᱟ ᱟᱠᱟᱱᱟᱭ᱾ ᱩᱱᱤ ᱜᱚᱲᱚᱢ ᱠᱩᱲᱤ᱾ ᱟᱨ ᱮᱛᱚᱭ ᱞᱤᱯᱤᱥᱴᱤᱠ ᱮ ᱞᱟᱜᱟᱣ ᱠᱟᱫᱟ, ᱟᱨᱟᱜ ᱜᱮ ᱡᱚᱝᱜᱚᱨ ᱡᱚᱝᱜᱚᱨ᱾ ᱪᱮᱦᱨᱟ ᱫᱚ ᱪᱮᱦᱨᱟ ᱜᱮᱭᱟᱭ ᱛᱚ᱾ ᱟᱫᱚ ᱟᱨᱦᱚᱸ ᱪᱮᱦᱨᱟ ᱧᱮᱞᱚᱜ ᱠᱟᱱᱟ, ᱠᱟᱹᱴᱤᱡ ᱯᱷᱩᱴᱟᱹᱣ ᱟᱠᱟᱱ ᱛᱟᱭᱟ᱾ ᱨᱚᱲ ᱢᱮ᱾ ᱚᱠᱟ ᱥᱮᱫ ᱵᱚᱱ ᱪᱟᱞᱟᱜ ᱠᱟᱱᱟ? ᱞᱟᱹᱭ ᱢᱮ᱾ ᱱᱤᱛᱚᱜ ᱚᱠᱟ ᱵᱚᱱ ᱪᱟᱞᱟᱜ ᱠᱟᱱᱟ? ᱞᱟᱹᱭ ᱢᱮ ᱚᱱᱟᱜᱮ᱾ ᱥᱤᱴᱚᱝ᱾ ᱥᱤᱴᱚᱝ? ᱦᱳᱭ᱾ ᱟᱫᱚ ᱱᱤᱛᱚᱜ ᱫᱚᱵᱚᱱ ᱛᱤᱸᱜᱩ ᱠᱟᱱᱟ, ᱟᱫᱚ ᱥᱤᱛᱩᱝ ᱨᱮ ᱪᱟᱞᱟᱜ ᱟᱵᱚᱱ, ᱦᱮᱸ ᱵᱟᱝ? ᱦᱮᱸ, ᱪᱟᱞᱟᱣ ᱞᱮᱱ ᱜᱮᱞᱮ ᱛᱟᱦᱚᱞᱮ᱾ ᱱᱚᱣᱟ ᱫᱚ ᱟᱨᱥᱤ ᱠᱟᱱᱟ, ᱦᱟᱱᱛᱮ ᱱᱟᱛᱮ ᱠᱷᱚᱱᱟᱜ ᱱᱚᱰᱮ ᱜᱟᱹᱰᱤ ᱧᱮᱞ ᱧᱟᱢᱚᱜᱼᱟ᱾ ᱱᱚᱜᱼᱚᱭ ᱟᱨᱥᱤ ᱡᱟᱦᱟᱸ ᱯᱮ ᱧᱮᱞᱮᱫᱼᱟ, ᱱᱚᱣᱟ ᱫᱚ ᱡᱟᱦᱟᱸ ᱫᱚ ᱚᱱᱛᱮ ᱨᱮᱫᱚ ᱵᱟᱹᱱᱩᱜ ᱛᱟᱵᱚᱱᱟ᱾ ᱟᱵᱚ ᱫᱚ ᱴᱨᱟᱯᱷᱤᱠ ᱜᱮ ᱡᱚᱛᱷᱮᱥᱴᱚ, ᱠᱤᱱᱛᱩ ᱱᱚᱰᱮ ᱫᱚ ᱟᱨᱥᱤ ᱠᱚ ᱞᱟᱜᱟᱣ ᱠᱟᱫᱟ᱾ ᱱᱚᱜᱼᱚᱭ ᱜᱳᱯᱤᱱᱟᱛᱷ ᱜᱟᱰᱟ ᱠᱟᱱᱟ ᱱᱚᱣᱟ ᱫᱚ, ᱡᱟᱦᱟᱸ ᱜᱳᱯᱤᱱᱟᱛᱷ ᱜᱟᱰᱟ ᱠᱚ ᱞᱟᱹᱭᱟ᱾ ᱱᱚᱜᱼᱚᱭ ᱞᱟᱛᱟᱨ ᱛᱮᱠᱚ ᱟᱬᱜᱚᱱ ᱠᱟᱱᱟ, ᱞᱟᱛᱟᱨ ᱛᱮ ᱧᱮᱞ ᱞᱮᱜᱮ ᱵᱚᱱ ᱮᱱᱛᱮ᱾ তোমরা কোথায় যাচ্ছ আবার? খেলবে জলে? ᱡᱚᱢ ᱠᱮᱜᱼᱟ ᱯᱮ? ᱪᱮᱫ ᱯᱮ ᱡᱚᱢ ᱠᱮᱜᱼᱟ? ᱢᱳᱢᱳ᱾ ᱪᱚ᱾ ᱪᱚᱞᱚ᱾ ᱢᱟᱲᱟᱝ ᱫᱚ ᱱᱚᱜᱼᱚ ᱱᱚᱝᱠᱟ ᱛᱮ ᱵᱨᱤᱡᱽ ᱛᱟᱦᱮᱸ ᱠᱟᱱᱟ᱾ ᱦᱳᱭ᱾ ᱚᱱᱟ ᱫᱚ ᱤᱭᱟᱹ ᱵᱨᱤᱡᱽ, ᱛᱟᱲᱟᱢ ᱦᱚᱨ᱾ ᱦᱳᱭ, ᱚᱱᱮ ᱛᱚ ᱚᱱᱮ ᱧᱮᱞᱚᱜ ᱠᱟᱱ ᱫᱚ᱾ ᱚᱱᱟ ᱤᱭᱟᱹ ᱠᱟᱴ ᱨᱮᱱᱟᱜ ᱠᱚ ᱵᱮᱱᱟᱣ ᱞᱮᱫᱟ᱾ ᱦᱮᱸ, ᱚᱱᱟ ᱦᱳᱢ ᱥᱤᱴᱤ, ᱢᱩᱠᱷᱤᱭᱟᱹ ᱦᱳᱢ ᱥᱤᱴᱤ, ᱥᱤᱛᱟᱹᱝ᱾ ᱱᱚᱰᱮ ᱥᱮ ᱫᱚᱢᱮ ᱮᱠᱫᱚᱢ ᱡᱟᱦᱟᱸ ᱫᱚ ᱵᱤᱠᱠᱷᱟᱛᱚ ᱢᱳᱢᱳ ᱨᱮᱱᱟᱜ ᱢᱤᱫᱴᱟᱝ ᱱᱚᱰᱮ ᱫᱚᱠᱟᱱ ᱢᱮᱱᱟᱜᱼᱟ, ᱡᱟᱦᱟᱸ ᱫᱚ ᱠᱷᱩᱵ ᱢᱟᱱᱮ ᱴᱮᱥᱴᱤ ᱠᱚ ᱵᱮᱱᱟᱣᱟ᱾ ᱚᱱᱟ ᱦᱚᱸ ᱚᱱᱟ ᱢᱩᱠᱷᱤᱭᱟᱹ ᱦᱳᱢ ᱥᱴᱮ ᱠᱟᱱᱟ᱾ ᱱᱚᱰᱮ ᱯᱮ ᱡᱚᱢ ᱫᱟᱲᱮᱭᱟᱜᱼᱟ ᱪᱟᱞᱟᱜ ᱦᱚᱨ ᱨᱮ᱾ ᱟᱨ ᱫᱚᱠᱟᱱ ᱵᱷᱤᱛᱨᱤ ᱩᱫᱩᱜ ᱞᱮᱫᱟ? ᱦᱚᱸᱜᱼᱚᱭ ᱱᱚᱰᱮ᱾ ᱱᱚᱣᱟ ᱫᱚ ᱥᱤᱛᱩᱝ ᱠᱟᱱ ᱜᱮᱭᱟ᱾ ᱦᱮᱸ, ᱱᱚᱣᱟ ᱫᱚ ᱥᱤᱛᱩᱝ ᱠᱟᱱ ᱜᱮᱭᱟ᱾ ᱱᱚᱜᱼᱚᱭ ᱱᱚᱰᱮ ᱜᱮᱛᱚ ᱥᱤᱛᱩᱝ ᱚᱞ ᱢᱮᱱᱟᱜᱼᱟ, ᱥᱤᱛᱩᱝ᱾ ᱦᱚᱸᱜᱼᱚᱭ ᱱᱚᱰᱮ ᱤᱭᱟᱹ ᱢᱮᱱᱟᱜᱼᱟ, ᱯᱷᱳᱱ ᱱᱟᱢᱵᱟᱨ ᱢᱮᱱᱟᱜᱼᱟ, ᱱᱚᱰᱮ ᱯᱷᱳᱱ ᱛᱮᱦᱚᱸ ᱠᱚ ᱦᱟᱛᱟᱣᱟ ᱠᱚ ᱮᱱᱛᱮ᱾ ᱛᱚ ᱦᱳᱭ, ᱱᱚᱰᱮ ᱡᱟᱦᱟᱸ ᱛᱤᱥ ᱯᱮ ᱦᱮᱡ ᱞᱮᱱᱠᱷᱟᱱ ᱱᱚᱰᱮ ᱢᱳᱢᱳ ᱡᱚᱢ ᱛᱟᱵᱚᱱ ᱯᱮ, ᱟᱹᱰᱤ ᱴᱮᱥᱴᱤ, ᱟᱹᱰᱤ ᱱᱟᱯᱟᱭ, ᱟᱹᱰᱤ ᱵᱮᱥ ᱡᱚᱢ ᱛᱟᱵᱚᱱ ᱯᱮ᱾ ᱢᱳᱢᱳ᱾ ᱫᱚᱢᱮ ᱥᱤᱵᱤᱞ ᱠᱟᱱᱟ, ᱟᱹᱰᱤ ᱴᱮᱥᱴᱤ ᱜᱮᱭᱟ ᱱᱚᱣᱟ ᱨᱮᱱᱟᱜ ᱢᱳᱢᱳ᱾ ᱡᱚᱢ ᱞᱮᱜᱟᱭ ᱯᱮ, ᱟᱹᱰᱤ ᱴᱮᱥᱴ᱾ ᱦᱚᱞᱟ ᱫᱚᱞᱮ ᱛᱟᱦᱮᱸ ᱠᱟᱱᱟ ᱧᱤᱫᱟᱹ ᱠᱟᱞᱤᱢᱯᱚᱝ ᱨᱟᱢᱫᱷᱚᱨᱟ ᱨᱮ᱾ ᱚᱸᱰᱮ ᱠᱷᱚᱱ ᱞᱮ ᱪᱟᱞᱟᱣᱱᱟ ᱰᱮᱞᱳ ᱯᱟᱨᱠ᱾ ᱰᱮᱞᱳ ᱯᱟᱨᱠ ᱨᱮ ᱵᱟᱲᱟᱭ ᱜᱮᱭᱟᱵᱚᱱ ᱯᱟᱨᱠ ᱨᱮᱫᱚ ᱪᱮᱫ ᱞᱮᱠᱟ ᱵᱟᱦᱟ ᱫᱟᱨᱮ ᱱᱟᱹᱲᱤ ᱛᱮ ᱤᱭᱟᱹ ᱜᱮᱭᱟ᱾ ᱚᱸᱰᱮ ᱠᱷᱚᱱᱟᱜ ᱱᱤᱛᱚᱜ ᱫᱚᱞᱮ ᱦᱮᱡ ᱮᱱᱟ ᱱᱤᱛᱚᱜ ᱱᱚᱜᱼᱚᱭ ᱡᱳᱜᱤ ᱜᱷᱟᱴ᱾ ᱱᱚᱜᱼᱚᱭ ᱯᱮ ᱧᱮᱞᱮᱫ ᱜᱮᱭᱟ ᱡᱳᱜᱤ ᱜᱷᱟᱴ ᱪᱮᱫ ᱞᱮᱠᱟ ᱫᱟᱜ ᱟᱹᱛᱩᱜ ᱠᱟᱱᱟ᱾ ᱱᱚᱣᱟ ᱫᱚ ᱢᱮᱱᱟᱜᱼᱟ ᱥᱤᱴᱚᱝ ᱨᱮᱜᱮ᱾ ᱱᱤᱛᱚᱜ ᱫᱚ ᱥᱤᱴᱚᱝ ᱦᱳᱴᱮᱞ ᱞᱮ ᱪᱟᱞᱟᱜ ᱠᱟᱱᱟ, ᱢᱮᱱᱠᱷᱟᱱ ᱥᱤᱴᱚᱝ ᱨᱮᱱᱟᱜ ᱜᱮ ᱱᱚᱣᱟ ᱡᱳᱜᱤ ᱜᱷᱟᱴ ᱫᱚ᱾ ᱪᱚᱞᱚ ᱛᱟᱦᱚᱞᱮ ᱟᱨᱦᱚᱸ ᱞᱟᱦᱟ ᱥᱮᱫ ᱪᱮᱫ ᱢᱮᱱᱟᱜᱼᱟ ᱚᱱᱟ ᱵᱚᱱ ᱧᱮᱞᱟ᱾ ᱡᱟᱦᱟᱸ ᱛᱤᱥ ᱯᱮ ᱦᱤᱡᱩᱜ ᱠᱷᱟᱱ ᱡᱳᱜᱤ ᱜᱷᱟᱴ ᱫᱚ ᱟᱞᱚ ᱯᱮ ᱢᱤᱥᱟ᱾ ᱟᱹᱰᱤ ᱱᱟᱯᱟᱭᱟ, ᱟᱹᱰᱤ ᱵᱮᱥ ᱫᱟᱜ ᱡᱷᱟᱨᱱᱟ ᱮᱠᱫᱚᱢ, ᱡᱟᱦᱟᱸ ᱫᱚ ᱯᱚᱨᱤᱥᱠᱟᱨ ᱫᱟᱜ ᱢᱮᱱᱟᱜᱼᱟ ᱟᱨ ᱢᱟᱨᱟᱝ ᱢᱟᱨᱟᱝ ᱫᱷᱤᱨᱤ ᱫᱟᱜ, ᱫᱷᱤᱨᱤ ᱡᱷᱟᱨᱱᱟ ᱢᱟᱱᱮ ᱯᱮ ᱵᱟᱲᱟᱭ ᱜᱮᱭᱟ ᱪᱮᱫ ᱞᱮᱠᱟ ᱫᱷᱤᱨᱤ ᱡᱷᱟᱨᱱᱟ ᱫᱟᱜ ᱥᱟᱯᱷᱟ, ᱚᱱᱠᱟ ᱜᱮ ᱱᱚᱰᱮ ᱥᱟᱯᱷᱟ ᱫᱟᱜ ᱚᱱᱠᱟᱛᱮ ᱞᱤᱸᱜᱤ ᱟᱬᱜᱚᱱ ᱠᱟᱱᱟ᱾ ᱟᱨ ᱪᱟᱨᱤᱫᱤᱠᱮ ᱢᱤᱫᱴᱟᱝ ᱵᱩᱨᱩ ᱢᱮᱱᱟᱜᱼᱟ, ᱢᱟᱱᱮ ᱯᱩᱨᱟᱹᱴᱟ ᱵᱩᱨᱩ, ᱮᱠᱫᱚᱢ ᱵᱩᱨᱩ ᱛᱟᱞᱟᱨᱮ ᱱᱚᱣᱟ ᱡᱷᱟᱨᱱᱟ ᱡᱮ ᱢᱮᱱᱟᱜᱼᱟ, ᱱᱚᱣᱟ ᱜᱮ ᱮᱠᱫᱚᱢ ᱛᱤᱥ ᱨᱮ ᱟᱞᱚᱯᱮ, ᱡᱟᱦᱟᱸ ᱛᱤᱥ ᱡᱩᱫᱤ ᱯᱮ ᱱᱚᱣᱟ ᱡᱟᱭᱜᱟ ᱯᱮ ᱦᱤᱡᱩᱜᱼᱟ, ᱛᱟᱦᱚᱞᱮ ᱟᱞᱚᱯᱮ ᱢᱤᱥᱟ᱾ ᱤᱧ ᱞᱟᱹᱭᱟ ᱯᱮ᱾ ᱱᱚᱜᱼᱚᱭ ᱟᱫᱚᱞᱮ ᱩᱰᱩᱠ ᱮᱱᱟ ᱡᱳᱜᱤᱜᱷᱟᱴ ᱠᱷᱚᱱᱟᱜ, ᱡᱟᱦᱟᱸ ᱥᱤᱛᱩᱝ ᱨᱮ ᱢᱮᱱᱟᱜᱼᱟ ᱡᱳᱜᱤᱜᱷᱟᱴ᱾ ᱚᱱᱟ ᱡᱳᱜᱤᱜᱷᱟᱴ ᱧᱮᱞ ᱠᱟᱛᱮ ᱜᱮ ᱟᱫᱚ ᱱᱤᱛᱚᱜ ᱫᱚᱞᱮ ᱨᱟᱠᱟᱵ ᱠᱟᱱᱟ ᱦᱳᱴᱮᱞ ᱛᱮ᱾ ᱡᱚᱠᱷᱚᱱ ᱞᱮ ᱟᱬᱜᱚᱭᱮᱱᱟ ᱦᱟᱱᱮ ᱠᱟᱞᱤᱢᱯᱚᱝ ᱠᱷᱚᱱᱟᱜ, ᱢᱮᱱᱠᱷᱟᱱ ᱫᱚᱢᱮ ᱵᱚᱛᱚᱨ ᱜᱮ ᱵᱩᱡᱷᱟᱹᱜ ᱠᱟᱱ ᱛᱟᱦᱮᱸᱫ, ᱡᱮᱱᱚ ᱛᱩᱸᱵᱩᱫ ᱠᱟᱛᱮ ᱩᱞᱴᱟᱹᱣ ᱠᱟᱛᱮ ᱧᱩᱨᱩᱜ ᱠᱟᱱᱟ, ᱚᱱᱠᱟ ᱜᱟᱹᱰᱤ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱨᱟᱠᱟᱵ ᱥᱚᱢᱚᱭ ᱦᱚᱸ ᱚᱱᱠᱟ ᱜᱮ ᱵᱩᱡᱷᱟᱹᱜ ᱠᱟᱱᱟ᱾ ᱮᱛᱚ ᱢᱟᱱᱮ ᱦᱚᱨ ᱠᱚ ᱠᱷᱟᱨᱟᱯ ᱟᱠᱟᱱᱟ, ᱢᱟᱱᱮ ᱜᱟᱹᱰᱤ ᱠᱷᱟᱹᱞᱤ ᱫᱩᱞᱟᱹᱜ ᱠᱟᱱᱟ, ᱦᱟᱱᱛᱮᱜ ᱠᱟᱱᱟ ᱱᱟᱛᱮᱜ ᱠᱟᱱᱟ, ᱦᱟᱱᱛᱮᱜ ᱠᱟᱱᱟ ᱱᱟᱛᱮᱜ ᱠᱟᱱᱟ᱾ ᱢᱮᱱᱠᱷᱟᱱ ᱧᱮᱞ ᱡᱚᱝ ᱞᱮᱠᱟᱱ ᱡᱟᱭᱜᱟ ᱫᱚ ᱦᱩᱭᱩᱜ ᱠᱟᱱᱟ ᱵᱤᱨ ᱠᱟᱱᱟ, ᱵᱩᱨᱩ ᱨᱮ ᱥᱩᱲᱩᱡ ᱥᱩᱲᱩᱡ ᱦᱚᱨ ᱢᱮᱱᱟᱜᱼᱟ᱾ ᱢᱮᱱᱠᱷᱟᱱ ᱦᱟᱱᱛᱮ ᱠᱷᱚᱱ ᱡᱚᱠᱷᱚᱱ ᱢᱤᱫᱴᱟᱝ ᱜᱟᱹᱰᱤ ᱦᱤᱡᱩᱜᱼᱟ, ᱡᱚᱠᱷᱚᱱᱮ ᱯᱟᱥᱟ, ᱛᱚᱠᱷᱚᱱ ᱠᱷᱟᱱ ᱜᱮ ᱫᱚᱢᱮ ᱵᱚᱛᱚᱨ ᱵᱩᱡᱷᱟᱹᱜ ᱠᱟᱱ ᱛᱟᱦᱮᱸᱫ ᱡᱮ ᱪᱤᱠᱟᱹᱛᱮ ᱱᱚᱣᱟ ᱮᱠᱫᱚᱢ ᱠᱟᱹᱴᱤᱡ ᱪᱩᱞᱩᱝ ᱦᱚᱨ ᱨᱮ ᱰᱷᱟᱹᱣᱥᱮ ᱠᱟᱛᱮ ᱛᱟᱦᱮᱱ ᱠᱟᱱᱟ, ᱚᱱᱠᱟ ᱜᱟᱹᱰᱤ ᱯᱟᱥᱚᱜ ᱠᱟᱱ ᱛᱟᱦᱮᱸᱫ᱾ ᱟᱨ ᱞᱟᱛᱟᱨ ᱥᱮᱫ ᱫᱚ ᱯᱩᱨᱟᱹ ᱠᱷᱟᱫ ᱠᱟᱱᱟ᱾ ᱟᱨ ᱛᱚᱵᱩᱣ ᱢᱟᱱᱮ ᱢᱟᱨᱟᱝ ᱢᱟᱨᱟᱝ ᱫᱟᱨᱮ ᱛᱟᱦᱮᱸ ᱠᱟᱱ ᱛᱮᱞᱮ ᱢᱚᱱᱮ ᱡᱚᱝᱟᱜ ᱠᱟᱱᱟ, ᱡᱷᱚᱛᱚ ᱦᱚᱲ ᱜᱮ ᱢᱚᱱᱮ ᱨᱮ ᱦᱤᱡᱩᱜ ᱠᱟᱱᱟ, ᱱᱚᱣᱟ ᱫᱟᱨᱮ ᱨᱮ ᱜᱟᱹᱰᱤ ᱦᱚᱭᱛᱳ ᱟᱴᱚᱠᱚᱜ ᱛᱟᱞᱮᱭᱟ ᱟᱨ ᱡᱟᱦᱟᱸ ᱪᱤᱠᱟᱹ ᱞᱮᱱᱠᱷᱟᱱ, ᱠᱟᱨᱚᱱ ᱱᱚᱝᱠᱟ ᱜᱟᱹᱰᱤ ᱫᱩᱞᱟᱹᱜ ᱠᱟᱱ ᱛᱟᱦᱮᱸᱫ, ᱦᱟᱱᱛᱮ ᱢᱤᱫ ᱫᱷᱟᱣ ᱱᱟᱛᱮ ᱢᱤᱫ ᱫᱷᱟᱣ᱾ ᱚᱱᱟᱛᱮ ᱦᱚᱨ ᱠᱚᱫᱚ ᱟᱹᱰᱤ ᱵᱟᱹᱲᱤᱡ ᱜᱮ ᱨᱮᱦᱚᱸ, ᱢᱮᱱᱠᱷᱟᱱ ᱡᱟᱭᱜᱟ ᱫᱚ ᱟᱹᱰᱤ ᱵᱮᱥᱟ, ᱠᱟᱨᱚᱱ ᱱᱚᱸᱰᱮ ᱫᱚ ᱵᱩᱨᱩ ᱛᱟᱞᱟᱨᱮ ᱠᱟᱱᱟ᱾ ᱟᱨ ᱥᱩᱲᱩᱡ ᱥᱩᱲᱩᱡ ᱦᱚᱨ, ᱦᱮᱢᱟᱞ ᱜᱮ ᱵᱩᱡᱷᱟᱹᱜ ᱠᱟᱱ ᱛᱟᱦᱮᱸᱫ, ᱠᱟᱹᱴᱤᱡ ᱠᱟᱹᱴᱤᱡ ᱨᱮᱭᱟᱲ ᱠᱟᱱ ᱛᱟᱦᱮᱸᱫ᱾ ᱚᱸᱰᱮ ᱫᱚ ᱦᱟᱞᱠᱟ ᱨᱮᱭᱟᱲ ᱫᱚ ᱛᱟᱦᱮᱱ ᱜᱮᱭᱟ ᱱᱚᱣᱟ ᱠᱚ ᱡᱟᱭᱜᱟ ᱠᱚᱨᱮ᱾ ᱟᱨ ᱥᱟᱭᱤᱰ ᱥᱮᱫ ᱛᱮ ᱢᱟᱨᱟᱝ ᱢᱟᱨᱟᱝ ᱵᱩᱨᱩ, ᱟᱨ ᱡᱮᱱᱚ ᱨᱤᱢᱤᱞ ᱨᱮ ᱴᱷᱮᱥᱟᱜ ᱠᱟᱱ ᱛᱟᱦᱮᱸᱫ, ᱥᱮ ᱴᱷᱮᱥᱟᱜ ᱠᱟᱱ ᱞᱮᱠᱟ ᱧᱮᱞᱚᱜ ᱠᱟᱱᱟ᱾ ᱱᱚᱜᱼᱚᱭ ᱯᱮ ᱧᱮᱞᱮᱫ ᱜᱮᱭᱟ ᱪᱮᱫ ᱞᱮᱠᱟ ᱨᱤᱢᱤᱞ, ᱨᱟᱦᱞᱟ ᱨᱤᱢᱤᱞᱮ ᱫᱟᱹᱲ ᱠᱟᱜᱼᱟ᱾ ᱟᱨ ᱚᱱᱟ ᱫᱷᱟᱨᱮ ᱫᱷᱟᱨᱮ, ᱚᱱᱟ ᱢᱟᱨᱟᱝ ᱢᱟᱨᱟᱝ ᱵᱩᱨᱩ ᱫᱷᱟᱨᱮ ᱫᱷᱟᱨᱮ ᱛᱮᱜᱮ ᱱᱚᱣᱟ ᱦᱚᱨ ᱫᱚᱠᱚ ᱵᱮᱱᱟᱣ ᱠᱟᱫᱟ᱾ ᱵᱮᱱᱟᱣ ᱫᱚᱠᱚ ᱵᱮᱱᱟᱣ ᱠᱟᱫᱟ, ᱟᱫᱚ ᱦᱚᱸᱜᱼᱚᱭ ᱱᱚᱝᱠᱟ ᱡᱟᱦᱟᱸ ᱜᱮ ᱟᱞᱮ ᱦᱚᱸᱞᱮ ᱪᱤᱱᱛᱟᱹᱭᱮᱫ ᱛᱟᱦᱮᱸᱫ, ᱪᱮᱫᱟᱜ ᱵᱚᱱ ᱦᱮᱡ ᱮᱱᱟ ᱱᱚᱣᱟ ᱡᱟᱭᱜᱟ ᱫᱚ, ᱱᱚᱣᱟ ᱡᱟᱭᱜᱟ ᱪᱮᱫᱟᱜ ᱯᱮᱠᱮᱡᱽ ᱨᱮᱵᱚᱱ ᱫᱚᱦᱚ ᱠᱮᱫᱟ, ᱱᱩᱱᱟᱹᱜ ᱰᱮᱧᱡᱟᱨᱟ ᱱᱚᱣᱟ ᱡᱟᱭᱜᱟ, ᱟᱨ ᱱᱚᱝᱠᱟᱱ ᱡᱟᱭᱜᱟ ᱯᱮᱠᱮᱡᱽ ᱨᱮᱵᱚᱱ ᱫᱚᱦᱚ ᱠᱟᱫᱟ᱾ ᱡᱷᱚᱛᱚ ᱦᱚᱲ ᱜᱮᱠᱚ ᱤᱭᱟᱹᱜ ᱠᱟᱱ ᱛᱟᱦᱮᱸᱫ ᱠᱚ, ᱠᱟᱹᱴᱤᱡ ᱠᱚ ᱜᱟᱞᱢᱟᱨᱟᱜ ᱠᱟᱱ ᱛᱟᱦᱮᱸᱫ ᱜᱟᱹᱰᱤ ᱪᱮᱛᱟᱱ ᱨᱮᱜᱮ, ᱢᱟᱱᱮ ᱱᱚᱢᱚ ᱱᱚᱢᱚ ᱠᱟᱛᱮᱫ ᱡᱟᱜᱮ ᱨᱟᱠᱟᱵ ᱱᱟᱞᱮ ᱵᱚᱸᱜᱟ ᱵᱩᱨᱩ ᱧᱩᱢ ᱠᱟᱛᱮᱫ, ᱦᱮᱸ, ᱨᱟᱠᱟᱵ ᱠᱟᱱᱟᱞᱮ᱾ ᱟᱨ ᱟᱹᱪᱩᱨ ᱵᱤᱦᱩᱨ, ᱟᱹᱪᱩᱨ ᱵᱤᱦᱩᱨ, ᱦᱟᱱᱛᱮ ᱱᱟᱛᱮ, ᱦᱟᱱᱛᱮ ᱱᱟᱛᱮ᱾ ᱜᱟᱹᱰᱤ ᱦᱚᱸ ᱫᱚᱢᱮ ᱤᱭᱟᱹ ᱜᱮᱭᱟ, ᱢᱟᱱᱮ ᱟᱴ ᱡᱚᱱᱟᱜ ᱫᱚ ᱠᱟᱹᱴᱤᱡ ᱮᱢᱱᱤ ᱜᱟᱹᱰᱤ ᱠᱷᱟᱱ ᱛᱟᱹᱣ ᱵᱩᱡ ᱵᱩᱡ ᱮᱢ ᱯᱟᱨᱚᱢᱚᱜᱼᱟ, ᱢᱮᱱᱠᱷᱟᱱ ᱱᱚᱣᱟ ᱫᱚ ᱡᱮᱦᱮᱛᱩ ᱟᱴ ᱡᱚᱱ ᱠᱟᱛᱮ ᱥᱤᱴ ᱢᱮᱱᱟᱜᱼᱟ, ᱟᱫᱚ ᱚᱱᱠᱟ ᱜᱮ ᱫᱷᱟᱹᱨ ᱜᱮ ᱞᱮ ᱵᱩᱡᱷᱟᱹᱜ ᱠᱟᱱ ᱛᱟᱦᱮᱸᱜᱼᱟ, ᱟᱨ ᱱᱟᱱᱦᱟ ᱜᱮᱭᱟ ᱦᱚᱨ, ᱚᱱᱟᱛᱮ ᱠᱟᱹᱴᱤᱡ ᱵᱚᱛᱚᱨ ᱦᱚᱸ ᱵᱩᱡᱷᱟᱹᱜ ᱠᱟᱱᱟ᱾ ᱢᱮᱱᱠᱷᱟᱱ ᱡᱟᱭᱜᱟ ᱫᱚ ᱟᱹᱰᱤ ᱵᱷᱟᱜᱮᱭᱟ, ᱡᱟᱦᱟᱸ ᱛᱤᱥ ᱯᱮ ᱦᱮᱡ ᱞᱮᱱᱠᱷᱟᱱ ᱯᱮ ᱧᱮᱞ ᱦᱚᱸᱯᱮ ᱧᱮᱞ ᱫᱟᱲᱮᱭᱟᱜ ᱜᱮᱭᱟ, ᱠᱤᱱᱛᱩ ᱠᱟᱹᱴᱤᱡ ᱥᱟᱵᱫᱷᱟᱱ ᱛᱮ, ᱠᱟᱹᱴᱤᱡ ᱜᱟᱹᱰᱤ ᱠᱷᱟᱱ ᱟᱨᱦᱚᱸ ᱥᱩᱵᱤᱫᱷᱟ᱾ ᱟᱫᱚ ᱦᱚᱸᱜᱼᱚᱭ ᱦᱳᱴᱮᱞ ᱞᱮ ᱨᱟᱠᱟᱵ ᱮᱱᱟ, ᱦᱳᱴᱮᱞ ᱱᱚᱜᱼᱚᱭ ᱯᱮ ᱧᱮᱞ ᱧᱟᱢᱮᱜᱼᱟ, ᱮᱠᱫᱚᱢ ᱵᱩᱨᱩ ᱪᱮᱛᱟᱱ ᱨᱮ ᱡᱟᱦᱟᱸ ᱵᱟᱨᱭᱟ ᱚᱲᱟᱜ ᱢᱮᱱᱟᱜᱼᱟ, ᱠᱟᱹᱴᱤᱡ ᱠᱟᱹᱴᱤᱡ ᱚᱲᱟᱜ ᱠᱟᱱᱟ᱾ ᱚᱱᱟ ᱚᱲᱟᱜ ᱨᱮᱜᱮ ᱞᱮ ᱦᱚᱸᱜᱼᱚᱭ ᱞᱮ ᱦᱤᱡᱩᱜ ᱠᱟᱱᱟ᱾ ᱫᱷᱟᱨᱮ ᱛᱮ ᱟᱹᱰᱤ ᱪᱮᱦᱨᱟ ᱥᱤᱱᱟᱨᱤ ᱢᱮᱱᱟᱜᱼᱟ, ᱥᱤᱱ ᱢᱮᱱᱟᱜᱼᱟ, ᱧᱮᱞ ᱫᱟᱯᱮ, ᱜᱚᱴᱟ ᱜᱮ ᱵᱩᱨᱩ, ᱵᱩᱨᱩ ᱛᱟᱞᱟᱨᱮ ᱢᱤᱫᱴᱟᱝ ᱚᱲᱟᱜ᱾ ᱱᱚᱜᱼᱚᱭ ᱯᱮ ᱧᱮᱞᱮᱫ ᱜᱮᱭᱟ, ᱤᱧ ᱡᱟᱦᱟᱸ ᱛᱤᱱᱟᱹᱜ ᱩᱫᱩᱜ ᱨᱮᱱᱟᱜ ᱤᱧ ᱪᱮᱥᱴᱟ ᱟᱠᱟᱫᱟ᱾ ᱟᱨ ᱦᱚᱸᱜᱼᱚᱭ ᱵᱩᱨᱩ ᱫᱷᱟᱨᱮ ᱡᱟᱯᱟᱜ ᱨᱮᱜᱮ ᱱᱚᱣᱟ ᱫᱚ ᱦᱳᱴᱮᱞ ᱠᱟᱱᱟ᱾ ᱟᱫᱚ ᱦᱚᱸᱜᱼᱚᱭ ᱧᱮᱞ ᱯᱮ ᱪᱮᱫ ᱞᱮᱠᱟᱱ ᱥᱤᱱᱟᱨᱤ ᱠᱚ, ᱟᱨ ᱦᱳᱴᱮᱞ ᱵᱚᱞᱚ ᱠᱟᱛᱮᱫ ᱟᱨ ᱪᱮᱫ ᱞᱮᱠᱟᱱᱟ ᱦᱳᱴᱮᱞ, ᱚᱱᱟ ᱦᱚᱸᱵᱚᱱ ᱧᱮᱞᱟ᱾ ᱱᱚᱜᱼᱚᱭ ᱧᱮᱞ ᱯᱮ, ᱟᱨ ᱱᱚᱣᱟ ᱫᱚ ᱟᱞᱚᱯᱮ ᱢᱚᱱᱮᱭᱟ ᱡᱮ ᱱᱚᱣᱟ ᱫᱚ ᱤᱭᱟᱹ ᱨᱮᱱᱟᱜ ᱚᱲᱟᱜ ᱠᱟᱱᱟ, ᱢᱟᱱᱮ ᱡᱟᱦᱟᱸ ᱥᱤᱢᱮᱱᱴ ᱥᱮ ᱤᱴ ᱛᱮᱠᱚ ᱛᱮᱭᱟᱨ ᱠᱟᱫᱟ ᱚᱱᱠᱟ ᱫᱚ ᱵᱟᱝ᱾ ᱱᱚᱣᱟ ᱫᱚ ᱢᱤᱫᱴᱟᱝ ᱛᱚᱠᱛᱟ ᱡᱟᱛᱤᱭᱚ ᱚᱱᱠᱟᱱ ᱠᱟᱴ ᱨᱮᱱᱟᱜ ᱚᱲᱟᱜ ᱠᱟᱱᱟ, ᱠᱟᱴ᱾ ᱢᱮᱱᱠᱷᱟᱱ ᱱᱩᱱᱟᱹᱜ ᱥᱟᱡᱟᱣ ᱜᱩᱪᱷᱟᱹᱣ ᱠᱟᱛᱮ ᱠᱚ ᱫᱚᱦᱚ ᱠᱟᱜᱼᱟ, ᱢᱟᱱᱮ ᱪᱤᱱᱛᱟᱹ ᱛᱮᱦᱚᱸ ᱵᱟᱢ ᱧᱟᱢᱟ᱾ ᱥᱟᱭᱤᱰ ᱨᱮ ᱦᱚᱸᱜᱼᱚᱭ ᱪᱷᱟᱫᱽ ᱪᱮᱛᱟᱱ ᱨᱮᱜᱮ ᱫᱩᱲᱩᱵ ᱡᱟᱭᱜᱟ, ᱱᱚᱝᱠᱟ ᱛᱮᱫᱚᱢ ᱨᱟᱠᱟᱵᱼᱟ, ᱥᱤᱲᱤ ᱢᱮᱱᱟᱜᱼᱟ, ᱥᱤᱲᱤ ᱨᱮ ᱨᱟᱠᱟᱵ ᱠᱟᱛᱮ ᱦᱳᱴᱮᱞᱮᱢ ᱵᱚᱞᱚᱱᱟ᱾ ᱟᱠᱚ ᱫᱚ ᱞᱟᱛᱟᱨ ᱨᱮᱠᱚ ᱛᱟᱦᱮᱱᱟ᱾ ᱱᱚᱣᱟ ᱫᱚ ᱮᱠᱪᱩᱭᱮᱞᱤ ᱦᱳᱢ ᱥᱴᱮ ᱠᱟᱱᱟ, ᱱᱚᱣᱟ ᱫᱚ ᱦᱳᱴᱮᱞ ᱫᱚ ᱵᱟᱝ, ᱦᱳᱢ ᱥᱴᱮ, ᱡᱟᱦᱟᱸ ᱫᱚ ᱚᱲᱟᱜ ᱠᱟᱱ ᱛᱟᱠᱚᱣᱟ, ᱯᱚᱨᱤᱵᱟᱨ, ᱯᱚᱨᱤᱵᱟᱨ ᱦᱳᱴᱮᱞ᱾ ᱟᱠᱚ ᱜᱮᱠᱚ ᱤᱥᱤᱱ ᱵᱟᱥᱟᱝᱟ ᱟᱨ ᱴᱩᱨᱤᱥᱴ ᱠᱚ ᱡᱚᱢ ᱦᱚᱪᱚ ᱠᱚᱣᱟ᱾ ᱟᱨ ᱱᱩᱠᱩᱣᱟᱜ ᱫᱚ ᱥᱮᱨᱚᱠᱚᱢ ᱪᱟᱥ ᱟᱵᱟᱫ ᱫᱚ ᱵᱟᱹᱱᱩᱜᱼᱟ, ᱡᱟᱦᱟᱸ ᱫᱚ ᱥᱚᱨᱠᱟᱨ ᱠᱷᱚᱱ ᱠᱤᱪᱷᱩ ᱚᱱᱩᱫᱟᱱ ᱠᱚ ᱧᱟᱢᱟ᱾ ᱟᱨ ᱱᱩᱠᱩ ᱫᱚ ᱠᱚᱢᱞᱟ ᱞᱮᱵᱩ, ᱠᱚᱢᱞᱟ ᱞᱮᱵᱩ ᱟᱨ ᱦᱚᱸᱜᱼᱚᱭ ᱡᱟᱦᱟᱸ ᱡᱚᱱᱰᱨᱟ ᱫᱷᱟᱨᱮ ᱫᱷᱟᱨᱮ ᱛᱮ, ᱤᱱᱟᱹ ᱠᱚᱜᱮ ᱠᱚ ᱪᱟᱥ ᱟᱵᱟᱫ ᱠᱟᱛᱮ ᱠᱚ᱾ ᱱᱩᱭ ᱯᱮ ᱧᱮᱞᱮ ᱠᱟᱱᱟ, ᱱᱩᱭ ᱫᱚ ᱚᱲᱟᱜ ᱨᱤᱱᱤᱡ ᱵᱟᱹᱦᱩ ᱜᱮ ᱠᱟᱱ ᱛᱟᱠᱚᱣᱟᱭ, ᱩᱱᱤ ᱜᱮ ᱡᱚᱢᱮ ᱮᱢᱟᱫ ᱞᱮᱭᱟ᱾ ᱟᱨ ᱩᱱᱠᱩ ᱜᱮ ᱡᱷᱚᱛᱚ ᱠᱚ ᱤᱥᱤᱱᱟ᱾ ᱱᱚᱜᱼᱚᱭ ᱯᱮ ᱧᱮᱞᱮᱜᱼᱟ ᱦᱳᱢ ᱥᱴᱮ᱾ ᱱᱚᱣᱟ ᱫᱚ ᱵᱷᱤᱛᱨᱤ ᱦᱟᱱᱮ ᱪᱮᱛᱟᱱ ᱨᱮᱫᱚ ᱨᱩᱢ ᱢᱮᱱᱟᱜᱼᱟ, ᱨᱩᱢ ᱠᱚ ᱵᱟᱹᱧ ᱤᱭᱟᱹ ᱫᱟᱲᱮ ᱠᱟᱜ ᱯᱮᱭᱟ᱾ ᱟᱨ ᱦᱚᱸᱜᱼᱚᱭ ᱨᱟᱪᱟ ᱞᱮᱠᱟ ᱡᱮ ᱪᱷᱟᱫᱽ ᱨᱮ ᱢᱮᱱᱟᱜᱼᱟ ᱟᱨ ᱥᱟᱢᱟᱝ ᱥᱮᱫ ᱥᱤᱱᱟᱨᱤᱢ ᱧᱮᱞ ᱧᱟᱢᱟ, ᱚᱱᱟ ᱫᱚ ᱟᱹᱰᱤ ᱪᱮᱦᱨᱟ ᱧᱮᱞᱚᱜᱼᱟ᱾ ᱰᱤᱥᱮᱢᱵᱚᱨ ᱡᱟᱱᱩᱣᱟᱨᱤ ᱥᱮᱫ ᱦᱮᱡ ᱦᱩᱭ ᱞᱮᱱᱠᱷᱟᱱ ᱱᱚᱜᱼᱚᱭ ᱡᱮ ᱱᱚᱣᱟ ᱠᱚᱢᱞᱟ ᱞᱮᱵᱩ ᱫᱟᱨᱮ ᱠᱟᱱᱟ, ᱱᱚᱣᱟ ᱫᱚ ᱠᱚᱢᱞᱟ ᱞᱮᱵᱩ ᱦᱩᱭᱩᱜᱼᱟ, ᱱᱚᱣᱟ ᱠᱚᱨᱮ ᱯᱩᱨᱟᱹ ᱠᱚᱢᱞᱟ ᱞᱮᱵᱩ ᱫᱟᱨᱮ ᱠᱟᱱᱟ᱾ ᱠᱤᱱᱛᱩ ᱱᱤᱛᱚᱜ ᱫᱚ ᱵᱟᱝ ᱡᱚ ᱟᱠᱟᱱᱟ, ᱠᱷᱟᱹᱞᱤ ᱫᱟᱨᱮᱧ ᱩᱫᱩᱜ ᱫᱟᱲᱮᱭᱟᱯᱮ ᱠᱟᱱᱟ᱾ ᱱᱚᱣᱟ ᱫᱚᱠᱚ ᱞᱟᱹᱭᱫᱟ ᱰᱤᱥᱮᱢᱵᱚᱨ ᱡᱟᱱᱩᱣᱟᱨᱤ ᱨᱮ ᱢᱟᱱᱮ ᱞᱮᱵᱩ ᱫᱚ ᱦᱩᱭᱩᱜᱼᱟ, ᱠᱚᱢᱞᱟ ᱞᱮᱵᱩ᱾ ᱟᱨ ᱦᱚᱸᱜᱼᱚᱭ ᱧᱮᱞ ᱠᱮᱫ ᱜᱮᱭᱟ ᱯᱮ ᱦᱟᱱᱛᱮ ᱪᱮᱫ ᱞᱮᱠᱟ ᱵᱷᱤᱲ ᱧᱮᱞᱚᱜ ᱠᱟᱱᱟ ᱱᱚᱰᱮ᱾ ᱰᱟᱹᱞ, ᱵᱮᱸᱜᱟᱲ ᱵᱷᱟᱹᱡᱤ, ᱫᱟᱠᱟ᱾ ᱮ ᱫᱮᱱ, ᱥᱚᱵᱽᱡᱤ ᱫᱮᱱ᱾ এটা সবজি হয়েছে তোমার ভিডিও? এবার ডাল। ᱥᱚᱵᱽᱡᱤ, ᱥᱚᱣᱟᱵᱤᱱ ᱟᱹᱞᱩ ᱩᱛᱩ᱾ তোমরা দুটো কথা বলো না। এই আমাদের ড্রাইভার সাহেব খেতে বসেছে। আমি কি বলবো? নাম বলো। পরে বলবো, পরে। ᱦᱳᱭ ᱫᱚ, ᱱᱩᱠᱤᱱ ᱫᱚ ᱵᱟᱱᱟᱨ ᱜᱮᱠᱚ ᱯᱟᱜᱚᱞ᱾ ᱡᱟᱦᱟᱸ ᱞᱮᱠᱟ ᱱᱩᱠᱤᱱ ᱠᱤᱱ ᱵᱤᱦᱮᱵᱽ ᱠᱮᱜᱼᱟ ᱦᱤᱡᱩᱜ ᱥᱚᱢᱚᱭ, ᱢᱤᱫ ᱴᱷᱮᱱ ᱧᱟᱯᱟᱢᱮᱫ ᱠᱤᱱᱟ ᱟᱨᱦᱚᱸ ᱩᱱᱠᱤᱱ ᱵᱟᱨ ᱦᱚᱲ ᱧᱟᱯᱟᱢᱮᱫ ᱠᱤᱱ ᱠᱷᱟᱱ ᱞᱮ ᱟᱨᱚ ᱠᱤᱱ, ᱱᱩᱭ ᱦᱟᱡᱟᱨᱚᱜ ᱠᱟᱱᱟ᱾ ᱩᱱᱤ ᱩᱱᱤᱭᱟᱜ ᱠᱟᱛᱷᱟ ᱛᱮ ᱵᱟᱭ ᱪᱟᱞᱟᱜ ᱠᱟᱱᱟ, ᱱᱩᱭ ᱱᱩᱭᱟᱜ ᱛᱮ ᱵᱟᱭ ᱪᱟᱞᱟᱜ ᱠᱟᱱᱟ᱾ ᱠᱚᱢ ᱵᱚᱭᱮᱥᱤ ᱩᱱᱤ ᱜᱮ ᱵᱮᱥᱤ ᱤᱭᱟᱹ ᱜᱮᱭᱟᱭ᱾ ᱩᱱᱤ ᱜᱮ ᱠᱟᱹᱴᱤᱡ ᱤᱭᱟᱹ ᱦᱮᱸ, ᱩᱱᱤ ᱵᱟᱠᱟ ᱜᱮᱭᱟᱭ᱾ ᱢᱟᱥᱮ ᱱᱩᱭ ᱫᱚ ᱡᱚᱛᱚᱭ ᱟᱸᱡᱚᱢᱮᱫ ᱛᱟᱵᱚᱱᱟ, ᱦᱟᱹᱱᱤ ᱦᱟᱹᱱᱤ ᱵᱷᱤᱰᱤᱭᱳᱭᱮᱫ ᱫᱚᱭ᱾ ᱚᱠᱚᱭ? ᱮ ᱵᱟᱵᱟ᱾ ᱚᱱᱟ ᱫᱚ ᱦᱟᱸᱜ ᱡᱟᱦᱟᱱᱟᱜ ᱜᱮ ᱞᱟᱹᱭᱟᱜ ᱢᱮ᱾ ᱤᱧ ᱚᱠᱚᱭ ᱠᱟᱜ ᱛᱤᱧ ᱞᱟᱹᱭ? ᱦᱳᱭ, ᱞᱟᱹᱭᱟᱜ ᱢᱮ᱾ ᱢᱟᱱᱮ, ᱟᱨ ᱱᱩᱭᱴᱟᱜ ᱦᱚᱸᱭ ᱞᱟᱹᱭᱫᱟ᱾ ᱞᱟᱹᱭᱫᱟᱭ, ᱩᱱᱤ ᱫᱚ ᱵᱟᱭ ᱟᱸᱡᱚᱢᱟ᱾ ᱵᱟᱭ ᱟᱸᱡᱚᱢᱟ᱾ ᱟᱞᱮ ᱦᱚᱸᱞᱮ ᱢᱮᱛᱟᱭ ᱡᱟᱦᱟᱸ ᱨᱮ ᱛᱤᱸᱜᱩᱭ ᱢᱮ᱾ ᱨᱮᱴᱟ ᱜᱮᱭᱟ᱾ ᱨᱮᱴᱟ ᱜᱮᱭᱟ ᱠᱟᱹᱴᱤᱡ᱾ ᱞᱟᱹᱭᱫᱟ, ᱵᱟᱝ, ᱚᱠᱟ ᱨᱮᱦᱚᱸ ᱛᱤᱸᱜᱩ ᱵᱟᱝ ᱦᱩᱭᱩᱜᱼᱟ, ᱥᱳᱡᱷᱮ ᱱᱚᱰᱮ, ᱱᱚᱰᱮ᱾ ᱟᱨ ᱱᱚᱜᱼᱚᱭ ᱛᱟᱦᱞᱮ ᱫᱚ ᱜᱚᱴᱟ ᱦᱚᱲ ᱞᱟᱸᱫᱟ ᱞᱟᱸᱫᱟ ᱛᱮᱞᱮ ᱦᱮᱡ ᱟᱠᱟᱱᱟ᱾ ᱟᱫᱚᱭ ᱞᱟᱹᱭᱫᱟ, ᱞᱟᱸᱫᱟ ᱛᱚ ᱢᱚᱪᱟ ᱨᱮ ᱵᱟᱹᱱᱩᱜ ᱜᱮ ᱛᱟᱭᱟ᱾ ᱨᱚᱲ ᱜᱮ ᱵᱟᱝ ᱨᱚᱲ ᱞᱟᱹᱭᱫᱟᱭ, ᱤᱧᱤᱧ ᱢᱮᱛᱟ ᱫᱮᱭᱟ, ᱤᱧ ᱫᱚᱢᱮ ᱨᱮᱸᱜᱮᱡ ᱠᱟᱫᱤᱧᱟ, ᱩᱱᱤ ᱦᱚᱸ ᱵᱟᱭ ᱡᱚᱢ ᱦᱚᱪᱚ ᱟᱫᱮᱭᱟ᱾ ᱟᱫᱚ ᱟᱬᱜᱚ ᱠᱟᱛᱮ ᱩᱱᱤ ᱴᱷᱮᱱ ᱪᱟᱞᱟᱣ ᱞᱮᱱᱟ, ᱥᱮ ᱞᱟᱹᱭᱫᱟ, ᱡᱟᱦᱟᱸ ᱨᱮᱜᱮ ᱢᱤᱫᱴᱟᱝ, ᱡᱟᱦᱟᱸ ᱨᱮᱜᱮ ᱛᱤᱸᱜᱩᱭ ᱢᱮ ᱟᱨ ᱡᱟᱦᱟᱱᱟᱜ ᱜᱮ ᱡᱚᱢ ᱢᱮ᱾ ᱞᱟᱹᱭᱫᱟ, ᱵᱟᱝ, ᱮᱠᱫᱚᱢ ᱦᱟᱸᱰᱮ ᱥᱮᱴᱮᱨ ᱢᱮ᱾ ᱦᱟᱸᱰᱮ ᱥᱮᱴᱮᱨ ᱢᱮ᱾ ᱟᱫᱚ ᱞᱟᱹᱭᱫᱟ, ᱢᱮᱛᱟ ᱫᱤᱭᱟᱹᱧ, ᱵᱟᱭ ᱟᱸᱡᱚᱢ ᱠᱷᱟᱱ ᱫᱚᱢ ᱪᱤᱠᱟᱹᱭ ᱜᱮᱭᱟ? ᱠᱤᱱᱛᱩ ᱠᱟᱹᱡ ᱪᱩᱞᱩᱝ ᱫᱟᱠᱟ, ᱠᱟᱹᱡ ᱪᱩᱞᱩᱝ ᱫᱟᱠᱟ ᱠᱤᱱ ᱡᱚᱢ ᱠᱮᱫᱟ᱾ ᱡᱟᱦᱟᱱᱟᱜ ᱜᱮ, ᱢᱟᱱᱮ, ᱢᱤᱫᱴᱟᱝ ᱴᱤᱯᱷᱤᱱ ᱫᱚᱠᱟᱱ ᱨᱮ ᱧᱮᱞ ᱠᱮᱫ ᱜᱮᱭᱟᱹᱧ ᱛᱚ, ᱱᱤᱱᱟᱹᱜ ᱫᱟᱠᱟ ᱮᱱᱮᱡ ᱟ᱾ ᱚᱱᱟ ᱜᱮᱛᱚ ᱮᱱᱟᱝ ᱤᱧ ᱞᱟᱡᱟᱣ ᱮᱱᱟ ᱰᱟᱹᱞ ᱠᱷᱚᱡ᱾ ᱡᱟᱱᱮ ᱡᱩᱛ ᱧᱚᱜ ᱵᱟᱠᱚ ᱮᱢᱟᱜ ᱠᱤᱱᱟ᱾ ᱧᱮᱞᱮ ᱠᱟᱱᱟᱢ ᱛᱚ ᱱᱩᱭ ᱢᱚᱛᱚᱱ᱾ ᱥᱤᱢ ᱠᱚ ᱵᱚᱞᱚ ᱠᱟᱜ ᱵᱤᱱ ᱫᱚ, ᱵᱟᱵᱤᱱ ᱥᱤᱢ ᱠᱟᱱᱟ? ᱛᱟᱦᱮᱱ ᱨᱮᱦᱚᱸ ᱛᱤ ᱜᱩᱨᱤᱧ ᱛᱟᱦᱮᱱ ᱨᱮ ᱱᱤᱪᱚᱞ ᱥᱟᱲᱟ ᱥᱟᱛᱮ᱾